ᱟᱹᱰᱤ ᱡᱚᱠᱷᱚᱱ ᱧᱮᱞᱚᱜ ᱠᱟᱱᱟ ᱡᱮ ᱟᱵᱚᱨᱮᱱ ᱚᱲᱟᱜ ᱨᱮ ᱥᱟᱱᱛᱟᱲ ᱦᱚᱲ ᱥᱟᱱᱛᱟᱲ ᱛᱮ ᱵᱟᱵᱚᱱ ᱨᱚᱲ ᱦᱚᱪᱚᱭᱮᱫ ᱠᱚᱣᱟ, ᱮᱠᱮᱱ ᱫᱤᱠᱩ ᱛᱮᱜᱮ ᱵᱚᱱ ᱨᱚᱲ ᱦᱚᱪᱚᱭᱮᱫ ᱠᱚᱣᱟ᱾ ᱡᱚᱦᱟᱨ ᱥᱟᱱᱟᱢ ᱜᱟᱛᱮ ᱠᱚ, ᱱᱚᱣᱟ ᱫᱮᱥ ᱫᱤᱥᱚᱢ ᱱᱤᱭᱩᱡᱽ ᱪᱮᱱᱮᱞ ᱨᱮ ᱥᱟᱹᱜᱩᱱ ᱫᱟᱨᱟᱢ ᱢᱮᱱᱟᱜᱼᱟ᱾ ᱱᱤᱭᱟᱹ ᱫᱷᱟᱣ 22 ᱟᱱᱟᱜ ᱥᱟᱱᱛᱟᱲᱤ ᱯᱟᱹᱨᱥᱤ ᱡᱤᱛᱠᱟᱹᱨ ᱢᱟᱦᱟ ᱵᱷᱟᱨᱚᱛ ᱡᱟᱠᱟᱛ ᱥᱟᱶ ᱥᱟᱶᱛᱮ ᱦᱟᱣᱲᱟ ᱨᱮᱱᱟᱜ ᱥᱟᱸᱛᱨᱟᱜᱟᱹᱪᱷᱤ ᱨᱮᱦᱚᱸ ᱟᱹᱫᱤᱵᱟᱹᱥᱤ ᱛᱤᱨᱞᱟᱹ ᱩᱛᱱᱟᱹᱣ ᱜᱟᱶᱛᱟ ᱯᱟᱦᱴᱟ ᱠᱷᱚᱱ ᱥᱟᱯᱲᱟᱣ ᱞᱮᱱ ᱮᱱᱮᱡ ᱥᱮᱨᱮᱧ ᱛᱷᱩᱛᱤ ᱛᱟᱞᱟᱛᱮ ᱟᱹᱰᱤ ᱡᱟᱠ ᱡᱚᱢᱚᱠ ᱠᱚ ᱢᱟᱱᱟᱣ ᱠᱮᱫᱟ᱾ ᱫᱮᱞᱟ ᱮᱱᱠᱷᱟᱱ ᱚᱱᱟ ᱜᱮᱵᱚᱱ ᱧᱮᱞ ᱜᱚᱫ ᱞᱮᱜᱮ᱾ ᱢᱟᱹᱭ ᱛᱟᱠᱚ, ᱱᱩᱠᱩ ᱢᱤᱫ ᱫᱤᱱ ᱠᱚ ᱵᱩᱡᱷᱟᱹᱣ ᱫᱟᱲᱮᱭᱟᱜᱼᱟ ᱟᱞᱮ ᱥᱟᱱᱛᱟᱲᱤ ᱯᱟᱹᱨᱥᱤ ᱪᱮᱫ ᱞᱮᱠᱟᱛᱮ ᱠᱚ ᱡᱚᱜᱟᱣ ᱡᱚᱛᱚᱱ ᱟᱹᱜᱩ ᱟᱠᱟᱫᱟ, ᱟᱨ ᱩᱱᱠᱩ ᱞᱟᱹᱜᱤᱫ ᱜᱮ ᱛᱟᱭᱚᱢ ᱫᱟᱨᱟᱢ ᱠᱟᱹᱢᱤ ᱦᱚᱨᱟ ᱟᱵᱚ ᱦᱚᱸ ᱠᱟᱹᱢᱤ ᱦᱩᱭᱩᱜ ᱛᱟᱵᱚᱱᱟ᱾ ᱱᱩᱠᱩ ᱡᱮᱢᱚᱱ ᱟᱵᱚᱣᱟᱜ ᱡᱟᱦᱟᱸ ᱛᱟᱲᱟᱢ ᱰᱟᱦᱟᱨ, ᱟᱵᱚ ᱚᱠᱟ ᱛᱟᱲᱟᱢ ᱦᱚᱨ ᱛᱮᱵᱚᱱ ᱛᱟᱲᱟᱢ ᱞᱮᱫᱟ, ᱩᱱᱠᱩ ᱦᱚᱸ ᱱᱚᱣᱟ ᱛᱟᱲᱟᱢ ᱛᱮ ᱛᱟᱭᱚᱢ ᱛᱮᱠᱚ ᱛᱟᱲᱟᱢ ᱤᱫᱤᱭᱟ, ᱚᱱᱟᱜᱮ ᱟᱸᱥ᱾ ᱫᱮᱞᱟ ᱮᱱᱠᱷᱟᱱ ᱱᱩᱭ ᱯᱮᱲᱟ ᱵᱚᱱ ᱟᱛᱟᱝ ᱫᱟᱨᱟᱢᱮᱭᱟ, ᱢᱟᱱᱚᱛᱟᱱ ᱯᱤᱭᱚᱱ ᱢᱟᱱᱰᱤ᱾ ᱟᱛᱟᱝ ᱫᱟᱨᱟᱢᱮ ᱠᱟᱱᱟᱭ ᱥᱚᱢᱤᱛᱤ ᱨᱮᱱ ᱥᱮᱠᱨᱮᱴᱟᱨᱤ ᱢᱟᱱᱚᱛᱤᱭᱟᱹ ᱱᱤᱭᱟᱹᱛᱤ ᱦᱟᱸᱥᱫᱟ ᱟᱨ ᱥᱤᱛᱟᱹᱨᱟᱱᱤ ᱦᱟᱸᱥᱫᱟ ᱟᱨ ᱟᱦᱟᱞᱟ ᱴᱩᱰᱩ᱾ ᱯᱤᱭᱚᱱ ᱢᱟᱱᱰᱤ, ᱚᱱᱚᱞᱤᱭᱟᱹ, ᱥᱟᱶᱛᱟ ᱥᱩᱥᱟᱹᱨᱤᱭᱟᱹ, ᱴᱨᱟᱱᱥᱞᱮᱴᱟᱨ ᱠᱟᱡᱤ ᱱᱚᱡᱨᱩᱞ ᱤᱥᱞᱟᱢᱟᱜ ᱠᱚᱵᱤᱛᱟ, ᱢᱟᱱᱮ ᱵᱟᱝᱞᱟ ᱠᱚᱵᱤᱛᱟ, ᱱᱩᱭ ᱥᱟᱱᱛᱟᱲᱤ ᱛᱮ ᱛᱚᱨᱡᱚᱢᱟ ᱟᱠᱟᱫᱟ᱾ ᱟᱭᱢᱟ ᱠᱚᱵᱤᱛᱟ ᱜᱮ, ᱯᱩᱛᱷᱤ ᱦᱚᱸ ᱩᱪᱷᱟᱹᱱ ᱟᱠᱟᱱ ᱛᱟᱭᱟ, ᱪᱷᱟᱯᱟ ᱟᱠᱟᱱ ᱛᱟᱭᱟ᱾ ᱮᱠᱮᱱ ᱥᱩᱫᱷᱩ ᱚᱱᱟ ᱥᱩᱢᱩᱝ ᱫᱚ ᱵᱟᱝ, ᱱᱩᱭ ᱫᱚ ᱢᱤᱫᱴᱟᱝ ᱥᱮᱨᱮᱧ ᱨᱩᱥᱤᱠᱟ ᱠᱟᱱ ᱜᱮᱭᱟᱭ᱾ ᱵᱤᱫᱮᱥᱤ ᱵᱟᱱᱟᱢ ᱫᱚ ᱟᱭᱟᱜ ᱥᱟᱨᱟᱫᱤᱱ ᱛᱟᱨᱮᱱ ᱨᱮ ᱜᱚᱜ ᱛᱟᱦᱮᱱᱟ, ᱟᱠᱟ ᱛᱟᱦᱮᱱᱟ᱾ ᱱᱚᱣᱟ ᱜᱮ ᱩᱯᱨᱩᱢ ᱛᱟᱭ᱾ ᱟᱪᱪᱷᱟ, ᱱᱤᱭᱟᱹ ᱛᱟᱭᱚᱢ ᱫᱚ ᱛᱮᱦᱮᱧ ᱱᱚᱣᱟ ᱟᱠᱷᱲᱟ ᱨᱮᱱ ᱯᱮᱲᱟ ᱰᱚᱠᱴᱚᱨ ᱯᱨᱚᱱᱚᱵ ᱴᱩᱰᱩ ᱛᱮᱦᱮᱧᱟᱜ ᱫᱤᱱ ᱞᱟᱹᱭᱛᱮ ᱢᱤᱫ ᱵᱟᱨ ᱠᱟᱛᱷᱟᱧ ᱢᱮᱛᱟᱭᱟ, ᱟᱬᱛᱤ ᱟᱵᱚᱱᱟᱭ᱾ ᱱᱚᱣᱟ ᱥᱟᱱᱛᱟᱲᱤ ᱞᱮᱝᱜᱩᱭᱮᱡᱽ ᱫᱚ ᱧᱟᱢ ᱞᱟᱹᱜᱤᱫ, 8 ᱥᱤᱰᱩᱞ ᱨᱮ ᱥᱮᱞᱮᱫ ᱞᱟᱹᱜᱤᱫ ᱢᱤᱫ ᱫᱤᱱ ᱛᱮᱫᱚ ᱵᱟᱝ ᱦᱩᱭ ᱟᱠᱟᱱᱟ᱾ ᱟᱵᱚᱨᱮᱱ ᱢᱟᱨᱟᱝ ᱦᱟᱯᱲᱟᱢ ᱠᱚ ᱥᱮ ᱞᱟᱦᱟᱨᱮᱱ ᱟᱵᱚᱨᱮᱱ ᱡᱟᱦᱟᱸᱭ ᱠᱚ ᱞᱟᱹᱲᱦᱟᱹᱭ ᱠᱟᱫᱟ ᱠᱚ, ᱩᱱᱠᱩ ᱟᱹᱰᱤ ᱞᱟᱹᱲᱦᱟᱹᱭ ᱠᱟᱛᱮ ᱜᱮ ᱱᱚᱣᱟ 8 ᱥᱤᱰᱩᱞ ᱨᱮ ᱱᱚᱣᱟ ᱥᱟᱱᱛᱟᱲᱤ ᱞᱮᱝᱜᱩᱭᱮᱡᱽ ᱠᱚ ᱟᱹᱜᱩ ᱫᱟᱲᱮ ᱠᱟᱣᱫᱟ ᱵᱚᱱ᱾ ᱛᱚ ᱱᱚᱣᱟ ᱡᱟᱦᱟᱸ ᱥᱟᱱᱛᱟᱲᱤ ᱞᱮᱝᱜᱩᱭᱮᱡᱽ ᱡᱟᱦᱟᱸ ᱢᱮᱱᱟᱜ ᱫᱚ, ᱥᱮ ᱵᱷᱟᱥᱟ ᱡᱟᱦᱟᱸ ᱢᱮᱱᱟᱜ ᱫᱚ, ᱚᱱᱟ ᱟᱵᱚ ᱦᱟᱨᱟ ᱵᱩᱨᱩ ᱦᱩᱭᱩᱜ ᱛᱟᱵᱚᱱᱟ᱾ ᱟᱹᱰᱤ ᱡᱚᱠᱷᱚᱱ ᱧᱮᱞᱚᱜ ᱠᱟᱱᱟ ᱡᱮ ᱟᱵᱚᱨᱮᱱ ᱚᱲᱟᱜ ᱨᱮ ᱥᱟᱱᱛᱟᱲ ᱦᱚᱲ ᱥᱟᱱᱛᱟᱲ ᱛᱮ ᱵᱟᱵᱚᱱ ᱨᱚᱲ ᱦᱚᱪᱚᱭᱮᱫ ᱠᱚᱣᱟ, ᱮᱠᱮᱱ ᱫᱤᱠᱩ ᱛᱮᱜᱮ ᱵᱚᱱ ᱨᱚᱲ ᱦᱚᱪᱚᱭᱮᱫ ᱠᱚᱣᱟ᱾ ᱥᱟᱹᱨᱤ ᱠᱟᱛᱷᱟ ᱠᱟᱱ ᱜᱮᱭᱟ, ᱱᱚᱣᱟᱴᱟᱜ ᱟᱵᱚ ᱵᱩᱡᱽ ᱦᱩᱭᱩᱜ ᱛᱟᱵᱚᱱᱟ᱾ ᱟᱹᱰᱤ ᱦᱚᱲ ᱵᱚᱱ ᱢᱚᱱᱮᱭᱮᱫᱟ ᱡᱮ ᱟᱵᱚ ᱥᱟᱱᱛᱟᱲ ᱟᱹᱰᱤ ᱵᱷᱟᱜᱮ ᱜᱮ ᱢᱮᱱᱟᱜ ᱵᱚᱱᱟ, ᱠᱳᱴᱟ ᱢᱮᱱᱟᱜ ᱛᱟᱵᱚᱱᱟ, ᱪᱟᱹᱠᱨᱤ ᱵᱚᱱ ᱧᱟᱢ ᱮᱫᱟ, ᱢᱮᱱᱠᱷᱟᱱ ᱫᱩᱠ ᱨᱮᱱᱟᱜ ᱠᱟᱛᱷᱟ, ᱟᱵᱚ ᱱᱚᱣᱟ ᱚᱞᱚᱜ ᱯᱟᱲᱦᱟᱣ ᱨᱮ ᱠᱤᱱᱛᱩ ᱟᱹᱰᱤ ᱜᱮ ᱛᱟᱭᱚᱢ ᱨᱮ ᱢᱮᱱᱟᱜ ᱵᱚᱱᱟ᱾ ᱟᱵᱚ ᱥᱟᱨᱴᱤᱯᱷᱤᱠᱮᱴ ᱧᱟᱢ ᱠᱟᱫᱟ ᱵᱚᱱ, ST certificate ᱵᱚᱱ ᱧᱟᱢ ᱠᱟᱫᱟ, ᱢᱮᱱᱠᱷᱟᱱ ᱛᱮᱦᱮᱧ ᱫᱷᱟᱹᱵᱤᱡ ᱱᱩᱱᱟᱹᱜ ᱵᱚᱪᱷᱚᱨ ᱦᱩᱭᱱᱟ, ᱢᱤᱫᱴᱟᱝ WBCS ᱥᱮ IAS officer ᱵᱟᱵᱚᱱ ᱛᱮᱭᱟᱨ ᱫᱟᱲᱮᱭᱟᱜ ᱠᱚᱣᱟ᱾ ᱟᱵᱚ ᱱᱚᱣᱟ ᱵᱮᱝᱜᱚᱞ ᱨᱮᱫᱚ ᱠᱷᱩᱵ ᱜᱮ ᱠᱚᱢ ᱵᱚᱱ ᱛᱮᱭᱟᱨ ᱟᱠᱟᱱᱟ ᱵᱚᱱ ᱥᱮ ᱛᱮᱭᱟᱨ ᱠᱟᱜ ᱠᱚᱣᱟ ᱵᱚᱱ᱾ ᱛᱚ ᱥᱩᱫᱷᱩ ᱢᱟᱛᱨᱚ ᱱᱚᱣᱟ ᱞᱮᱝᱜᱩᱭᱮᱡᱽ ᱥᱮ ᱱᱚᱣᱟ ᱡᱟᱦᱟᱸ ᱢᱟᱱᱮ ᱥᱟᱱᱛᱟᱲᱤ, ᱡᱟᱦᱟᱸ ᱥᱟᱱᱛᱟᱲᱤ ᱟᱵᱚᱣᱟᱜ ᱡᱟᱦᱟᱸ ᱤᱛᱤᱦᱟᱥ, ᱱᱚᱣᱟ ᱤᱫᱤ ᱠᱟᱛᱮ ᱥᱩᱫᱷᱩ ᱜᱚᱨᱵᱚ ᱞᱮᱠᱷᱟᱱ ᱫᱚ ᱵᱟᱝ ᱜᱟᱱᱚᱜᱼᱟ᱾ ᱱᱚᱣᱟ ᱦᱟᱯᱮᱱ ᱫᱤᱱ ᱨᱮ ᱥᱩᱫᱷᱩ ᱰᱟᱠᱛᱟᱨ ᱤᱧᱡᱤᱱᱤᱭᱟᱨ ᱛᱮᱭᱟᱨ ᱞᱮᱠᱷᱟᱱ ᱵᱟᱝ ᱜᱟᱱᱚᱜᱼᱟ᱾ ᱟᱵᱚᱨᱮᱱ IAS officer ᱠᱚ ᱥᱮ WBCS officer ᱠᱚ, ᱩᱱᱠᱩ ᱵᱮᱱᱟᱣ ᱠᱚ ᱦᱩᱭᱩᱜ ᱛᱟᱵᱚᱱᱟ᱾ ᱢᱮᱱᱠᱷᱟᱱ ᱫᱩᱠ ᱨᱮᱱᱟᱜ ᱠᱟᱛᱷᱟ, ᱢᱟᱱᱮ ᱟᱹᱰᱤ ᱯᱨᱮᱠᱴᱤᱠᱟᱞ ᱠᱟᱛᱷᱟᱧ ᱞᱟᱹᱭᱮᱫ ᱛᱟᱵᱚᱱᱟ, ᱴᱷᱤᱠ ᱟᱪᱷᱮ? ᱦᱤᱲᱤᱧ ᱫᱟᱵᱚᱱ ᱟᱵᱚᱣᱟᱜ ᱡᱟᱦᱟᱸ ᱵᱷᱟᱥᱟ, ᱴᱷᱤᱠ ᱜᱮᱭᱟ, ᱦᱮᱸ? ᱮᱠᱫᱚᱢ ᱵᱚᱱ ᱦᱤᱲᱤᱧ ᱫᱟᱵᱚᱱ, ᱢᱟᱱᱮ ᱟᱵᱚᱨᱮᱱ ᱯᱚᱨᱮ ᱯᱨᱚᱡᱚᱱᱢᱚ ᱡᱟᱦᱟᱸᱭ ᱠᱚ ᱢᱮᱱᱟᱜ ᱠᱚᱣᱟ, ᱩᱱᱠᱩ ᱟᱹᱰᱤ ᱡᱟᱭᱜᱟ ᱨᱮᱜᱮ ᱥᱟᱱᱛᱟᱲᱤ ᱨᱚᱲ ᱵᱟᱠᱚ ᱨᱚᱲ ᱫᱟᱠᱚ᱾ ᱟᱫᱚ ᱡᱟᱦᱟᱸᱭ ᱠᱚ ᱟᱵᱚ ᱥᱤᱱᱤᱭᱟᱨ ᱠᱚ ᱢᱮᱱᱟᱜ ᱵᱚᱱᱟ ᱥᱮ ᱟᱭᱳ ᱵᱟᱵᱟ ᱠᱚ ᱢᱮᱱᱟᱜ ᱠᱚᱣᱟ, ᱩᱱᱠᱩ ᱴᱷᱮᱱ ᱢᱤᱫᱴᱟᱝ ᱱᱮᱦᱚᱨ ᱡᱮ ᱱᱚᱣᱟ ᱟᱞᱚ ᱟᱫᱚᱜ ᱢᱟ᱾ ᱠᱟᱨᱚᱱ ᱱᱚᱣᱟ ᱥᱟᱱᱛᱟᱲᱤ ᱞᱮᱝᱜᱩᱭᱮᱡᱽ ᱟᱫ ᱞᱮᱠᱷᱟᱱ ᱟᱵᱚ ᱥᱟᱱᱛᱟᱲ ᱦᱚᱸᱵᱚᱱ ᱟᱫᱚᱜᱼᱟ, ᱦᱮᱸ ᱥᱮ ᱵᱟᱝ? ᱟᱹᱰᱤ ᱡᱟᱭᱜᱟ ᱨᱮ ᱱᱚᱣᱟ ᱪᱤᱠᱤ ᱟᱛᱮ ᱟᱹᱰᱤ ᱵᱤᱵᱷᱮᱫ ᱛᱮᱭᱟᱨ ᱟᱠᱟᱱ ᱛᱟᱵᱚᱱᱟ᱾ ᱚᱠᱚᱭ ᱨᱳᱢᱟᱱ ᱛᱮᱵᱚᱱ ᱚᱞᱚᱜ ᱠᱟᱱᱟ, ᱚᱠᱚᱭ ᱵᱟᱝᱞᱟ ᱛᱮᱵᱚᱱ ᱚᱞᱚᱜᱚᱜ ᱠᱟᱱᱟ, ᱥᱮ ᱚᱠᱚᱭ ᱤᱝᱨᱮᱡᱤ ᱛᱮᱵᱚᱱ ᱚᱞᱚᱜᱚᱜ ᱠᱟᱱᱟ, ᱥᱮ ᱚᱠᱚᱭ ᱚᱞᱪᱤᱠᱤ ᱛᱮᱵᱚᱱ ᱚᱞᱚᱜᱚᱜ ᱠᱟᱱᱟ᱾ ᱢᱮᱱᱠᱷᱟᱱ ᱥᱟᱱᱛᱟᱲᱤ ᱡᱟᱦᱟᱸ ᱯᱟᱹᱨᱥᱤ, ᱚᱱᱟ ᱛᱮᱵᱚᱱ ᱢᱤᱫ ᱜᱮ ᱢᱮᱱᱟᱜ ᱵᱚᱱᱟ, ᱴᱷᱤᱠ ᱟᱪᱷᱮ? ᱛᱚ ᱚᱱᱟᱜᱤᱧ ᱞᱟᱹᱭᱮᱫ ᱛᱟᱵᱚᱱᱟ ᱡᱮ ᱱᱚᱣᱟ ᱥᱟᱱᱛᱟᱲᱤ ᱜᱮ, ᱱᱚᱣᱟ ᱥᱟᱱᱛᱟᱲᱤ ᱯᱟᱹᱨᱥᱤ ᱛᱮᱜᱮ ᱢᱤᱫᱚᱜ ᱠᱟᱱᱟ ᱵᱚᱱ ᱥᱮ ᱢᱤᱫ ᱵᱚᱱ ᱛᱟᱦᱮᱱ ᱠᱟᱱᱟ᱾ ᱢᱮᱱᱠᱷᱟᱱ ᱱᱚᱣᱟ ᱯᱟᱹᱨᱥᱤ ᱦᱚᱸ ᱡᱮ ᱫᱤᱱ ᱵᱚᱱ ᱟᱫᱟ, ᱚᱱᱟ ᱫᱤᱱᱤᱧ ᱞᱟᱹᱭᱮᱫ ᱛᱟᱵᱚᱱᱟ ᱥᱮ ᱵᱩᱡᱷᱟᱹᱣᱮᱫ ᱛᱟᱵᱚᱱᱟ ᱡᱮ ᱟᱵᱚ ᱦᱚᱸᱵᱚᱱ ᱪᱟᱵᱟ ᱜᱚᱫᱚᱜᱼᱟ ᱵᱚᱱ᱾ ᱮᱠᱫᱚᱢ, ᱢᱟᱱᱮ, ᱯᱟᱹᱨᱥᱤ ᱡᱩᱫᱤ ᱵᱟᱝ ᱛᱟᱦᱮᱱᱟ, ᱥᱟᱱᱛᱟᱲ ᱦᱚᱸ ᱪᱟᱵᱟ ᱩᱛᱟᱹᱨ᱾ ᱛᱚ ᱡᱟᱭᱦᱳᱠ, ᱛᱮᱦᱮᱧ ᱨᱟᱹᱥᱠᱟᱹ ᱨᱮᱱᱟᱜ ᱫᱤᱱ ᱠᱟᱱᱟ, ᱟᱹᱰᱤ ᱥᱤᱨᱤᱭᱟᱥ ᱠᱟᱛᱷᱟ ᱦᱚᱧ ᱞᱟᱹᱭ ᱠᱮᱫᱟ᱾ ᱛᱚ ᱡᱟᱭᱦᱳᱠ, ᱥᱟᱱᱟᱢ ᱠᱚ ᱟᱹᱰᱤ ᱵᱷᱟᱜᱮ ᱛᱮ ᱛᱟᱦᱮᱱ ᱛᱟᱵᱚᱱ ᱯᱮ᱾ ᱟᱨ ᱦᱤᱡᱩᱜ ᱠᱟᱱ ᱤᱝᱨᱮᱡᱤ ᱱᱟᱣᱟ ᱥᱮᱨᱢᱟ ᱨᱮᱱᱟᱜ ᱤᱧ ᱛᱚᱨᱚᱯ ᱠᱷᱚᱱᱟᱜ ᱟᱹᱰᱤ ᱥᱟᱨᱦᱟᱣ ᱛᱟᱦᱮᱱ ᱠᱟᱱᱟ᱾ ᱟᱨ ᱡᱷᱚᱛᱚ ᱠᱚ ᱟᱨ ᱢᱤᱫ ᱫᱷᱟᱣ ᱛᱮ, ᱟᱨ ᱢᱤᱫ ᱫᱷᱟᱣ ᱦᱩᱰᱤᱧ ᱠᱚᱫᱚ ᱫᱩᱞᱟᱹᱲ ᱟᱨ ᱢᱟᱨᱟᱝ ᱠᱚᱫᱚ ᱡᱚᱦᱟᱨ ᱪᱟᱞ ᱠᱟᱛᱮ ᱤᱧᱟᱹᱜ ᱵᱚᱠᱛᱚᱵᱵᱚ, ᱦᱩᱰᱤᱧ ᱵᱚᱠᱛᱚᱵᱵᱚ ᱱᱚᱰᱮ ᱜᱤᱧ ᱪᱟᱵᱟᱭᱮᱫ ᱛᱟᱵᱚᱱᱟ᱾ ᱡᱚᱦᱟᱨ᱾